ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱞᱤᱧ ᱟᱹᱜᱩᱭᱮᱫᱼᱟ, ᱱᱚᱣᱟ ᱵᱷᱤᱰᱤᱭᱳ ᱦᱩᱭᱩᱜ ᱠᱟᱱᱟ ᱟᱵᱚ ᱤᱱᱴᱨᱳ ᱪᱮᱫ ᱞᱮᱠᱟ ᱨᱮᱵᱚ ᱵᱮᱱᱟᱣᱟ᱾ ᱛᱚ ᱱᱚᱣᱟ ᱵᱷᱤᱰᱤᱭᱳ ᱨᱮ ᱟᱯᱮ ᱞᱤᱧ ᱞᱟᱹᱭ ᱟᱯᱮᱭᱟ ᱤᱱᱴᱨᱳ ᱟᱵᱚ ᱪᱮᱫ ᱞᱮᱠᱟ ᱨᱮᱵᱚ ᱵᱮᱱᱟᱣᱟ᱾ ᱡᱟᱦᱟᱸ ᱟᱵᱚ ᱵᱷᱤᱰᱤᱭᱳ ᱯᱩᱭᱞᱩ ᱨᱮ ᱡᱟᱦᱟᱸ ᱟᱵᱚᱣᱟᱜ ᱞᱳᱜᱳ ᱤᱫᱤ ᱠᱟᱛᱮ ᱟᱵᱚ ᱤᱱᱴᱨᱳ ᱵᱚ ᱵᱮᱱᱟᱣᱮᱫᱼᱟ, ᱚᱱᱟ ᱤᱱᱴᱨᱳ ᱟᱵᱚ ᱪᱮᱫ ᱞᱮᱠᱟ ᱨᱮᱵᱚ ᱵᱮᱱᱟᱣᱟ᱾ ᱛᱚ ᱯᱷᱨᱮᱱᱰ, ᱚᱠᱚᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱮᱸᱰᱮᱠᱷᱟᱱ ᱛᱮ ᱱᱳᱴᱤᱯᱷᱤᱠᱮᱥᱚᱱ ᱨᱮ ᱠᱞᱤᱠ ᱢᱟ, ᱟᱨ ᱵᱷᱤᱰᱤᱭᱳ ᱞᱟᱭᱤᱠ ᱢᱟ, ᱵᱷᱤᱰᱤᱭᱳ ᱥᱮᱭᱟᱨ ᱢᱟ, ᱠᱚᱢᱮᱱᱴ ᱢᱟ, ᱟᱯᱮ ᱪᱮᱫ ᱞᱮᱠᱟ ᱯᱮ ᱵᱩᱡᱷᱟᱹᱣᱮᱫᱼᱟ᱾ ᱛᱚ ᱱᱚᱝᱠᱟ ᱜᱮ ᱟᱯᱮ ᱴᱷᱮᱱ ᱤᱭᱩᱴᱩᱵᱽ ᱨᱤᱞᱮᱴᱮᱰ ᱵᱷᱤᱰᱤᱭᱳ ᱟᱹᱞᱤᱧ ᱞᱤᱧ ᱟᱯᱞᱳᱰᱮᱜᱼᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱵᱚ ᱧᱮᱞᱟ, ᱟᱵᱚ ᱪᱮᱫ ᱞᱮᱠᱟᱨᱮ ᱤᱱᱴᱨᱳ ᱵᱚ ᱵᱮᱱᱟᱣᱟ᱾ ᱛᱚ ᱟᱹᱞᱤᱧ ᱰᱤᱥᱠᱨᱤᱯᱥᱚᱱ ᱨᱮ ᱞᱤᱝᱠ ᱞᱤᱧ ᱮᱢ ᱠᱟᱜᱼᱟ, ᱚᱸᱰᱮ ᱠᱷᱚᱱᱟᱜ ᱟᱯᱮ ᱯᱮ ᱥᱮᱱ ᱫᱟᱲᱮᱭᱟᱜᱼᱟ ᱚᱱᱟ ᱥᱟᱭᱤᱴ ᱛᱮ᱾ ᱟᱨ ᱵᱟᱝᱠᱷᱟᱱ ᱟᱯᱮ ᱥᱚᱞᱤᱰ ᱞᱳᱜᱳ ᱨᱤᱵᱷᱤᱭᱩ ᱚᱱᱠᱟ ᱟᱯᱮ ᱥᱟᱨᱪ ᱟᱯᱮ ᱵᱨᱟᱣᱡᱟᱨ ᱨᱮ᱾ ᱛᱚ ᱠᱮᱯᱪᱟᱨ ᱚᱸᱰᱮ ᱯᱷᱤᱞᱟᱯ ᱠᱟᱛᱮ ᱰᱟᱭᱨᱮᱠᱴ ᱟᱵᱚ ᱥᱟᱭᱤᱴ ᱛᱮ ᱟᱹᱜᱩ ᱵᱚᱱᱟᱭ᱾ ᱛᱚ ᱧᱮᱞ ᱢᱟ, ᱥᱟᱭᱤᱴ ᱦᱩᱭᱩᱜ ᱠᱟᱱᱟ ᱥᱚᱞᱤᱰ ᱞᱳᱜᱳ ᱨᱤᱵᱷᱮᱞ᱾ ᱤᱱᱴᱨᱳ ᱟᱵᱚ ᱱᱚᱝᱠᱟ ᱵᱚ ᱵᱮᱱᱟᱣᱟ᱾ ᱛᱚ ᱱᱚᱣᱟ ᱟᱵᱚ ᱪᱮᱫ ᱞᱮᱠᱟᱨᱮ ᱱᱚᱝᱠᱟ ᱵᱚ ᱵᱮᱱᱟᱣᱟ? ᱟᱵᱚ ᱱᱚᱰᱮ ᱞᱟᱛᱟᱨ ᱨᱮ ᱟᱹᱰᱤᱜᱟᱱ ᱤᱱᱴᱨᱳ ᱵᱷᱤᱰᱤᱭᱳ ᱢᱮᱱᱟᱜᱼᱟ, ᱚᱱᱟ ᱧᱮᱞ ᱢᱟ ᱟᱵᱚ ᱪᱮᱫ ᱞᱮᱠᱟ ᱵᱚ ᱵᱮᱱᱟᱣᱟ᱾ ᱡᱟᱦᱟᱸ ᱜᱮ ᱟᱵᱚ ᱵᱚ ᱠᱩᱥᱤᱭᱟᱜᱼᱟ ᱚᱱᱟ ᱵᱚ ᱥᱤᱞᱮᱠᱴᱟ, ᱠᱞᱤᱠ ᱠᱮᱜᱼᱟ ᱵᱚ ᱚᱸᱰᱮ ᱵᱷᱤᱰᱤᱭᱳ ᱨᱮ᱾ ᱮᱸᱰᱮ ᱠᱷᱚᱱ ᱛᱮ ᱱᱚᱰᱮ "Create similar video for free" ᱚᱞ ᱟᱠᱟᱱᱟ ᱱᱚᱣᱟ ᱛᱟᱞᱟᱨᱮ, ᱛᱚ ᱚᱸᱰᱮ ᱵᱚ ᱠᱞᱤᱠᱟ᱾ ᱚᱸᱰᱮ ᱠᱞᱤᱠ ᱠᱮᱫ ᱛᱟᱭᱚᱢ ᱟᱵᱚ ᱱᱤᱛᱚᱝ ᱠᱨᱤᱭᱮᱴ ᱱᱟᱣ ᱞᱟᱛᱟᱨ ᱨᱮ ᱚᱞ ᱟᱠᱟᱱᱟ, ᱚᱸᱰᱮ ᱠᱨᱤᱭᱮᱴ ᱱᱟᱣ ᱨᱮᱵᱚ ᱠᱞᱤᱠᱟ᱾ ᱤᱱᱟᱹ ᱛᱟᱭᱚᱢ ᱟᱵᱚ ᱱᱚᱰᱮ "ᱭᱳᱨ ᱞᱳᱜᱳ ᱦᱮᱭᱟᱨ" ᱚᱞ ᱠᱟᱜᱼᱟ, ᱚᱸᱰᱮ ᱟᱵᱚ ᱟᱯᱞᱳᱰ ᱟᱵᱚ ᱟᱵᱚᱣᱟᱜ ᱞᱳᱜᱳ, ᱟᱨ ᱵᱟᱝᱠᱷᱟᱱ ᱱᱚᱰᱮ ᱠᱷᱚᱱᱟᱜ ᱦᱚᱸ ᱟᱵᱚ ᱞᱳᱜᱳ ᱵᱚ ᱵᱮᱱᱟᱣ ᱫᱟᱲᱮᱭᱟᱜᱼᱟ᱾ ᱤᱢᱮᱡᱽ URL ᱵᱚ ᱮᱢᱟ, ᱵᱟᱝᱠᱷᱟᱱ ᱠᱨᱤᱭᱮᱴ ᱞᱳᱜᱳ ᱚᱞ ᱟᱠᱟᱱᱟ, ᱚᱸᱰᱮ ᱦᱚᱸ ᱟᱵᱚ ᱠᱨᱤᱭᱮᱴ ᱞᱳᱜᱳ, ᱟᱵᱚ ᱱᱤᱡᱮᱨᱟᱜ ᱞᱳᱜᱳ ᱵᱚ, ᱪᱮ ᱟᱵᱚ ᱡᱩᱫᱤ ᱵᱟᱵᱚ ᱵᱮᱱᱟᱣ ᱟᱠᱟᱫ ᱠᱷᱟᱱ ᱵᱚ ᱵᱮᱱᱟᱣ ᱫᱟᱲᱮᱭᱟᱜᱼᱟ᱾ ᱛᱚ ᱟᱹᱞᱤᱧ ᱯᱩᱭᱞᱩ ᱛᱮᱞᱤᱧ ᱵᱮᱱᱟᱣ ᱟᱠᱟᱫᱼᱟ, ᱚᱱᱟ ᱜᱮᱞᱤᱧ ᱧᱮᱞ ᱦᱚᱪᱚ ᱵᱚᱱᱟ᱾ ᱟᱹᱞᱤᱧᱟᱜ ᱞᱳᱜᱳ ᱢᱮᱱᱟᱜᱼᱟ᱾ ᱛᱚ ᱤᱱᱟᱹ ᱛᱟᱭᱚᱢ ᱟᱵᱚ ᱱᱚᱝᱠᱟ ᱦᱮᱡ ᱮᱱᱟ ᱵᱚ ᱞᱳᱜᱳ ᱛᱮ᱾ ᱱᱚᱝᱠᱟ ᱤᱱᱴᱟᱨᱯᱷᱮᱥ ᱵᱚ ᱧᱟᱢᱟ᱾ ᱛᱚ ᱚᱸᱰᱮ ᱠᱷᱚᱱ ᱛᱮ ᱱᱚᱣᱟ ᱟᱵᱚ ᱠᱚᱱᱯᱷᱟᱨᱢ ᱠᱟᱜᱼᱟ ᱵᱚ᱾ ᱴᱟᱭᱤᱯ your text ᱞᱟᱛᱟᱨ ᱨᱮ ᱚᱞ ᱟᱠᱟᱱᱟ, ᱚᱸᱰᱮ ᱧᱮᱞ ᱢᱟ ᱴᱟᱭᱤᱯ your text. ᱱᱚᱰᱮ ᱟᱵᱚᱣᱟᱜ ᱴᱮᱠᱥᱴ, ᱟᱵᱚᱣᱟᱜ ᱪᱮᱱᱮᱞ ᱧᱩᱛᱩᱢ ᱵᱚ ᱚᱞᱟ, ᱵᱟᱝᱠᱷᱟᱱ ᱱᱤᱡᱮᱨᱟᱜ ᱧᱩᱛᱩᱢ ᱦᱚᱸᱵᱚ ᱚᱞ ᱫᱟᱲᱮᱭᱟᱜᱼᱟ᱾ ᱚᱸᱰᱮ ᱠᱷᱚᱱ ᱛᱮ ᱥᱮᱵᱷ ᱮᱡᱽ ᱠᱞᱳᱡᱽ ᱚᱞ ᱟᱠᱟᱱᱟ᱾ ᱤᱱᱴᱨᱳ ᱵᱮᱱᱟᱣ ᱥᱟᱹᱛ ᱦᱩᱭᱱᱟ᱾ ᱛᱚ ᱱᱚᱣᱟ ᱟᱵᱚ ᱚᱸᱰᱮ ᱠᱷᱚᱱ ᱛᱮ ᱯᱨᱤᱵᱷᱤᱭᱩ ᱡᱟᱦᱟᱸ ᱚᱞ ᱟᱠᱟᱱᱟ, ᱯᱨᱤᱵᱷᱤᱭᱩ ᱨᱮᱵᱚ ᱠᱞᱤᱠᱟ᱾ ᱯᱨᱤᱵᱷᱤᱭᱩ ᱨᱮ ᱠᱞᱤᱠ ᱠᱟᱛᱮ ᱯᱷᱨᱤ ᱯᱨᱤᱵᱷᱤᱭᱩ ᱚᱞ ᱟᱠᱟᱱᱟ, ᱚᱸᱰᱮ ᱵᱚ ᱠᱞᱤᱠᱟ᱾ ᱮᱱᱠᱷᱟᱱ ᱫᱚ ᱟᱵᱚ ᱰᱟᱣᱩᱱᱞᱳᱰ ᱦᱩᱭᱩᱜᱼᱟ᱾ ᱛᱚ ᱧᱮᱞ ᱢᱟ ᱟᱵᱚ ᱱᱤᱛᱚᱝ ᱰᱟᱣᱩᱱᱞᱳᱰ ᱦᱩᱭᱩᱜ ᱞᱟᱹᱜᱤᱫᱚᱜ᱾ ᱛᱚ ᱧᱮᱞ ᱢᱟ ᱟᱵᱚ ᱰᱟᱣᱩᱱᱞᱳᱰ ᱪᱟᱹᱞᱩ ᱟᱠᱟᱱᱟ᱾ ᱛᱚ ᱱᱳᱴᱤᱯᱷᱤᱠᱮᱥᱚᱱ ᱥᱮᱱᱚᱜᱼᱟ ᱤᱢᱮᱞ ᱨᱮ, ᱡᱟᱦᱟᱸ ᱤᱢᱮᱞ ᱟᱭᱰᱤ ᱛᱮ ᱱᱚᱰᱮ ᱟᱵᱚ ᱞᱚᱜ ᱤᱱ ᱟᱠᱟᱱᱟ ᱵᱚ, ᱵᱟᱝᱟ ᱰᱟᱣᱩᱱᱞᱳᱰ ᱦᱩᱭᱱᱟ ᱢᱮᱱᱛᱮ᱾ ᱛᱚ ᱟᱵᱚ ᱠᱚᱢᱯᱞᱤᱴ ᱦᱩᱭᱱᱟ᱾ ᱟᱵᱚ ᱣᱟᱪ ᱨᱮᱵᱚ ᱠᱞᱤᱠᱟ, ᱣᱟᱪ ᱠᱟᱛᱮ ᱵᱚ ᱧᱮᱞᱟ ᱪᱮᱫ ᱞᱮᱠᱟ ᱵᱮᱱᱟᱣ ᱟᱠᱟᱱᱟ᱾ ᱯᱞᱮ ᱨᱮᱵᱚ ᱠᱞᱤᱠᱟ᱾ ᱛᱚ ᱯᱷᱨᱮᱱᱰ, ᱧᱮᱞ ᱠᱮᱜᱼᱟ ᱵᱚ ᱟᱵᱚ ᱪᱮᱫ ᱞᱮᱠᱟ ᱵᱮᱱᱟᱣ ᱥᱟᱱᱟ ᱠᱮᱫ ᱵᱚᱱᱟ, ᱚᱱᱠᱟ ᱜᱮ ᱟᱵᱚ ᱱᱚᱰᱮ ᱠᱷᱚᱱᱟᱜ ᱟᱵᱚᱣᱟᱜ ᱤᱱᱴᱨᱳ ᱵᱮᱱᱟᱣ ᱠᱟᱛᱮ ᱟᱵᱚ ᱤᱭᱩᱴᱩᱵᱽ ᱨᱮᱵᱚ, ᱤᱭᱩᱴᱩᱵᱽ ᱡᱟᱦᱟᱸ ᱵᱷᱤᱰᱤᱭᱳ ᱵᱚ ᱵᱮᱱᱟᱣᱟ, ᱚᱸᱰᱮ ᱟᱵᱚ ᱵᱚ ᱮᱰ ᱫᱟᱲᱮᱭᱟᱜᱼᱟ᱾ ᱛᱚ ᱱᱚᱝᱠᱟ ᱠᱟᱛᱮ ᱟᱵᱚ ᱵᱚ ᱵᱮᱱᱟᱣᱟ᱾ ᱱᱚᱣᱟ ᱨᱮᱱᱟᱜ ᱞᱤᱝᱠ ᱟᱹᱞᱤᱧ ᱰᱤᱥᱠᱨᱤᱯᱥᱚᱱ ᱨᱮᱞᱤᱧ ᱮᱢ ᱠᱟᱜᱼᱟ, ᱚᱸᱰᱮ ᱠᱷᱚᱱᱟᱜ ᱟᱯᱮ ᱵᱮᱱᱟᱣ ᱫᱟᱲᱮᱭᱟᱜᱼᱟ ᱯᱮ᱾ ᱛᱚ ᱯᱷᱨᱮᱱᱰ, ᱪᱮᱫ ᱞᱮᱠᱟ ᱯᱮ ᱵᱩᱡᱷᱟᱹᱣ ᱠᱮᱜᱼᱟ? ᱟᱯᱮ ᱠᱚᱢᱮᱱᱴ ᱵᱚᱠᱥ ᱨᱮ ᱠᱚᱢᱮᱱᱴ ᱢᱟ, ᱮᱸᱰᱮ ᱠᱷᱚᱱ ᱛᱮ ᱟᱯᱮ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ ᱟᱨ ᱱᱳᱴᱤᱯᱷᱤᱠᱮᱥᱚᱱ ᱦᱚᱸ ᱚᱱ ᱛᱚᱨᱟ ᱠᱟᱜ ᱢᱟ᱾ ᱢᱟ ᱛᱚᱵᱮ ᱯᱷᱨᱮᱱᱰ, ᱡᱚᱦᱟᱨ ᱜᱮ᱾